ᱠᱮᱫᱟ, ᱦᱮᱸ᱾ ᱮᱠᱫᱚᱢ᱾ ᱢᱟᱱᱮ ᱵᱟᱝ ᱪᱟᱵᱟ ᱞᱮᱠᱷᱟᱡ ᱫᱚ ᱮᱱᱛᱮ ᱡᱚᱢ ᱪᱟᱵᱟᱭ ᱦᱩᱭᱩᱜᱼᱟ ᱛᱚ᱾ ᱚᱱᱛᱮ ᱧᱚᱜ, ᱟᱨᱚ ᱦᱟᱱᱛᱮ ᱪᱮᱭᱟᱨ ᱢᱮᱱᱟᱜ ᱜᱮᱭᱟ? ᱠᱳᱞᱠᱟᱛᱟ ᱨᱟᱠᱟᱵ ᱱᱟᱭ᱾ ᱩᱫᱩᱜ ᱟᱫᱮ ᱛᱷᱚᱲᱟ᱾ ᱦᱮᱸ, ᱠᱟᱹᱴᱤᱡ᱾ ᱞᱟᱦᱟ ᱦᱚᱸ ᱚᱱᱠᱟ ᱜᱮ ᱩᱫᱩᱜ ᱢᱟᱲᱟᱝ ᱞᱮᱱᱟ ᱡᱮ᱾ ᱞᱟᱦᱟ ᱨᱮ ᱵᱟᱵᱮᱱ ᱩᱫᱩᱜ ᱞᱮᱫ ᱛᱚ᱾ ᱚᱠᱟᱭᱱᱟᱭ ᱠᱮᱢᱮᱨᱟᱢᱮᱱ ᱫᱚ? ᱦᱮᱸ? ᱢᱮᱱᱟᱜ ᱵᱚᱱᱟ᱾ ᱟᱞᱮ ᱦᱚᱸ ᱨᱟᱠᱟᱵ ᱞᱮ ᱵᱷᱟᱹᱭ᱾ ᱱᱚᱛᱮ ᱟᱞᱮ ᱥᱮᱫ ᱜᱮ ᱰᱷᱮᱨ ᱫᱚ ᱤᱭᱟᱹᱭ ᱢᱮ᱾ ᱦᱟᱲᱟᱢ ᱦᱚᱲ᱾ ᱦᱟᱲᱟᱢ ᱦᱚᱲ᱾ ᱟᱢ ᱫᱚ ᱟᱞᱚᱢ ᱥᱮᱬᱟᱭ ᱟᱹᱰᱤ ᱫᱚ᱾ ᱵᱟᱝ ᱠᱞᱤᱭᱟᱨᱚᱜᱼᱟ, ᱵᱟᱝ ᱥᱟᱯᱷᱟᱜᱼᱟ᱾ ᱥᱟᱯᱷᱟ ᱵᱟᱝ ᱦᱩᱭᱩᱜᱼᱟ᱾ ᱦᱮᱸ, ᱛᱚ᱾ ᱟᱢ ᱥᱮᱬᱟᱭ ᱫᱟ ᱚᱱᱠᱟ ᱛᱮᱜᱮ ᱦᱩᱭᱩᱜᱼᱟ᱾ ᱟᱹᱰᱤ ᱟᱸᱴᱮᱢ ᱮᱲᱮ ᱠᱤᱫᱤᱧᱟ, ᱦᱳ᱾ ᱟᱢ ᱢᱮᱱᱫᱟ, ᱦᱟᱸᱰᱮ ᱠᱷᱚᱱ ᱦᱟᱸᱰᱮ ᱪᱟᱞᱟᱜᱼᱟ᱾ ᱦᱮᱸ? ᱦᱟᱛᱟᱣ ᱦᱩᱭᱩᱜ ᱜᱮᱭᱟ᱾ ᱦᱳᱭ, ᱠᱚᱫᱚ ᱟᱹᱪᱩᱨ ᱵᱟᱲᱟᱭ ᱜᱮᱭᱟ᱾ ᱦᱮᱸ, ᱵᱟᱥ ᱪᱟᱞᱟᱜ ᱢᱮ᱾ ᱦᱮᱸ, ᱟᱪᱪᱷᱟ᱾ ᱦᱮᱸ᱾ ᱴᱷᱤᱠ, ᱴᱷᱤᱠ᱾ ᱤᱱᱟᱹ ᱠᱚᱛᱮ ᱜᱮ ᱯᱟᱹᱛᱭᱟᱹᱜ ᱠᱟᱱᱟ᱾ ᱨᱟᱜᱟ ᱵᱟᱜᱟ ᱵᱟᱝ ᱥᱟᱰᱮ ᱪᱟᱵᱟᱜᱼᱟ᱾ ᱢᱟᱨᱟᱝ ᱵᱟᱦᱟ᱾ ᱟᱹᱰᱤ ᱥᱟᱺᱜᱤᱧ ᱠᱷᱚᱱ ᱛᱚ᱾ ᱴᱷᱤᱠ ᱜᱮᱭᱟ, ᱟᱪᱪᱷᱟ᱾ Stop, stop, stop. 26 minute की ये वीडियो होती है। थोड़ा थोड़ा। 26 minute. ᱠᱷᱟᱹᱞᱤ ᱢᱤᱫᱴᱮᱡ ᱡᱟᱸᱜᱟ, ᱞᱟᱥᱴ ᱡᱟᱸᱜᱟᱭ ᱟᱹᱨᱩᱵᱮᱭᱟ ᱩᱱ ᱥᱚᱢᱚᱭ ᱧᱮᱞᱚᱜ ᱠᱟᱱᱟ᱾ ᱦᱮᱸ᱾ ᱦᱮᱸ, ᱠᱷᱟᱹᱪᱞᱟᱹᱜ ᱠᱟᱱᱟ ᱦᱟᱸᱰᱮ, ᱠᱷᱟᱹᱪᱞᱟᱹᱜ ᱠᱟᱱᱟ᱾ ᱠᱷᱟᱹᱪᱞᱟᱹᱜ ᱠᱟᱱᱟ, ᱠᱷᱟᱹᱪᱞᱟᱹᱜ, ᱠᱷᱟᱹᱪᱞᱟᱹᱜ᱾ ᱚᱠᱚᱭ ᱟᱹᱜᱩᱭᱟ? ᱱᱚᱰᱮ ᱛᱷᱚᱲᱟ ᱜᱟᱱ, ᱛᱷᱚᱲᱟ ᱜᱟᱱ ᱤᱭᱟᱹ ᱵᱚᱞᱮ ᱪᱮᱭᱟᱨ ᱠᱚ ᱟᱹᱜᱩᱭᱟ ᱦᱟᱸᱜ᱾ ᱡᱚᱢ ᱵᱟᱲᱟ᱾ ᱥᱟᱱᱛᱤ ᱪᱮᱫ ᱞᱮᱠᱟ? ᱨᱟᱥᱛᱟ, ᱨᱟᱥᱛᱟ, ᱨᱟᱥᱛᱟ᱾ ᱛᱤᱥ ᱨᱮᱭᱟᱜ ᱢᱟᱨᱮ ᱢᱟᱹᱭᱞᱟᱹ ᱠᱚ ᱵᱟᱝ ᱦᱮᱱᱟᱜ ᱟᱠᱟᱱ ᱛᱮ᱾ ᱦᱮᱸ ᱛᱚ᱾ ᱟᱹᱜᱩ ᱵᱮᱱ ᱪᱟᱞᱟᱣ ᱞᱮᱱᱟ ᱵᱮᱱ ᱢᱤᱫᱴᱟᱝ ᱫᱚᱠᱟᱱ᱾ ᱡᱤᱨᱟᱹᱣ ᱞᱮᱱ ᱜᱮ᱾ ᱞᱟᱛᱟᱨ ᱞᱟᱛᱟᱨ ᱜᱮᱛᱟᱭ ᱡᱟᱸᱜᱟ ᱦᱚᱸ ᱵᱟᱝ᱾ ᱫᱟᱹᱲ ᱤᱫᱤ ᱠᱚᱫᱚ ᱦᱟᱸᱜ᱾ ᱛᱟᱭᱚᱢ ᱨᱮ ᱦᱟᱸᱜ ᱠᱟᱹᱴᱤᱡ ᱮᱢ ᱧᱟᱢᱟ᱾ ᱵᱟᱨᱭᱟᱧ ᱠᱚᱭᱮᱭᱟ ᱦᱟᱸᱜ᱾ ᱟᱸᱡᱚᱢ? ᱳᱭ, ᱛᱟᱭᱚᱢ ᱨᱮ ᱦᱟᱸᱜ ᱵᱟᱨᱭᱟᱧ ᱠᱚᱭᱮᱭᱟ᱾ ᱵᱟᱨᱭᱟᱧ ᱠᱚᱭᱮᱭᱟ ᱦᱟᱸᱜ᱾ ᱦᱮᱸ᱾ ᱚᱱᱟᱜᱮ ᱥᱩᱨ᱾ ᱟᱵᱮ ᱫᱚ ᱵᱚᱦᱚᱜ ᱨᱮ ᱛᱩᱞ ᱡᱚᱝᱟᱜ ᱢᱮ᱾ ᱪᱚᱠᱚᱢ ᱪᱚᱠᱚᱢ᱾ ᱡᱟᱜᱮ ᱦᱟᱸᱰᱮ ᱡᱚᱢ ᱦᱚᱪᱚ ᱠᱟᱫᱤᱧᱟ ᱠᱚ᱾ ᱡᱟᱜᱮ ᱡᱚᱢ ᱦᱚᱪᱚ ᱠᱟᱫᱤᱧᱟ᱾